ᱡᱚᱦᱟᱨ ᱜᱮ᱾ ᱥᱮᱫᱟᱭ ᱥᱟᱱᱛᱟᱲ ᱟᱹᱨᱤᱪᱟᱹᱞᱤ ᱤᱭᱩᱴᱩᱵᱽ ᱵᱷᱤᱰᱤᱭᱳ ᱪᱮᱱᱮᱞ ᱯᱟᱦᱴᱟ ᱠᱷᱚᱱ ᱥᱟᱱᱟᱢ ᱠᱚᱜᱮ ᱥᱟᱹᱜᱩᱱ ᱫᱟᱨᱟᱢ ᱡᱚᱦᱟᱨ ᱮᱢ ᱠᱟᱛᱮ ᱛᱮᱦᱮᱧᱟᱜ ᱵᱷᱤᱰᱤᱭᱳᱧ ᱞᱟᱹᱭᱮᱫ ᱛᱟᱵᱚᱱᱟ ᱡᱮ ᱥᱮᱴᱮᱨᱚᱜ ᱠᱟᱱ ᱛᱟᱵᱚᱱᱟ ᱡᱮᱦᱮᱛᱩ ᱟᱵᱚᱣᱟᱜ ᱫᱟᱸᱥᱟᱭ, ᱵᱷᱟᱫᱨᱚ ᱢᱟᱥ ᱠᱷᱚᱡ ᱜᱩᱨᱩ ᱟᱠᱷᱲᱟ ᱨᱮ ᱪᱮᱞᱟ ᱠᱚᱠᱚ ᱫᱩᱲᱩᱵᱚᱜᱼᱟ ᱫᱟᱸᱥᱟᱭ ᱯᱚᱨᱚᱵᱽ ᱞᱟᱹᱜᱤᱫ ᱛᱮ, ᱫᱟᱸᱥᱟᱭ ᱢᱟᱱᱛᱟᱨ ᱪᱮᱫ ᱞᱟᱹᱜᱤᱫ ᱛᱮ, ᱥᱮᱨᱮᱧ ᱪᱮᱫ ᱞᱟᱹᱜᱤᱫ ᱛᱮ, ᱟᱨ ᱮᱱᱮᱡ ᱪᱮᱫ ᱞᱟᱹᱜᱤᱫ ᱛᱮ᱾ ᱛᱚ ᱱᱚᱜᱼᱚᱭ ᱡᱮ ᱢᱤᱫᱴᱮᱡ ᱜᱩᱨᱩ ᱯᱚᱨᱚᱢᱯᱚᱨᱟ, ᱚᱱᱟ ᱥᱮᱫᱟᱭ ᱠᱷᱚᱡ ᱜᱮ ᱦᱮᱡ ᱟᱹᱜᱩ ᱟᱠᱟᱱ ᱛᱟᱵᱚᱱᱟ᱾ ᱜᱩᱨᱩ ᱨᱮᱱ ᱦᱮᱰ ᱪᱮᱞᱟ, ᱯᱟᱴ ᱪᱮᱞᱟ, ᱩᱱᱠᱩ ᱱᱚᱣᱟ ᱵᱷᱟᱫᱨᱚ ᱢᱟᱥ ᱠᱷᱚᱡ ᱜᱮ ᱥᱩᱱᱩᱢ ᱥᱤᱸᱫᱩᱨ ᱠᱚ ᱯᱷᱮᱰᱟ ᱟᱨ ᱜᱩᱨᱩ ᱟᱠᱷᱲᱟ ᱨᱮᱠᱚ ᱫᱩᱲᱩᱵᱚᱜᱼᱟ᱾ ᱜᱩᱨᱩ ᱟᱠᱷᱲᱟ ᱨᱮ ᱫᱩᱲᱩᱵ ᱠᱟᱛᱮ ᱩᱱᱠᱩ ᱱᱚᱣᱟ ᱥᱮᱨᱮᱧ ᱠᱚᱠᱚ ᱪᱮᱫᱟ, ᱮᱱᱮᱡ ᱠᱚ ᱪᱮᱫᱟ᱾ ᱛᱚ ᱥᱟᱱᱟᱢ ᱦᱚᱲ ᱵᱚᱱ ᱵᱟᱰᱟᱭ ᱜᱮᱭᱟ ᱡᱮ ᱟᱵᱚ ᱥᱟᱱᱛᱟᱞ ᱡᱟᱹᱛᱤ ᱛᱟᱞᱟᱨᱮ, ᱥᱟᱱᱛᱟᱞ ᱦᱚᱲ ᱠᱚ ᱛᱟᱞᱟᱨᱮ ᱡᱮᱞᱮᱠᱟ 12 ᱯᱟᱹᱨᱤᱥ ᱢᱮᱱᱟᱜ ᱛᱟᱵᱚᱱᱟ, ᱚᱱᱠᱟᱜᱮ 12 ᱜᱚᱴᱟᱝ ᱦᱚᱸ ᱜᱟᱲ ᱢᱮᱱᱟᱜᱼᱟ᱾ ᱟᱫᱚ ᱜᱟᱲ ᱨᱮ ᱛᱮᱦᱮᱧ ᱟᱵᱚ ᱟᱯᱱᱟ ᱟᱯᱱᱤ ᱚᱲᱟᱜ ᱨᱮ ᱛᱮᱦᱮᱧ ᱟᱵᱚ ᱵᱚᱱ ᱵᱟᱦᱟᱜ ᱟᱵᱚᱱ, ᱥᱚᱨᱦᱟᱭᱚᱜ ᱟᱵᱚᱱ, ᱡᱟᱱᱛᱷᱟᱲ ᱯᱩᱡᱟᱹᱜ ᱟᱵᱚᱱ, ᱚᱱᱟ ᱯᱚᱨᱚᱵᱽ ᱠᱚᱨᱮ ᱛᱮᱦᱮᱧ ᱦᱟᱯᱲᱟᱢ ᱠᱚ ᱪᱮᱫ ᱞᱮᱠᱟ ᱚᱱᱟ ᱜᱟᱲ ᱨᱮ ᱛᱮᱦᱮᱧ ᱟᱵᱚ ᱯᱩᱡᱟᱹ ᱫᱮᱵᱟ ᱥᱮᱵᱟ ᱵᱚᱱ ᱮᱢᱟᱣ ᱠᱚᱣᱟ᱾ ᱛᱟᱦᱚᱞᱮ ᱛᱮᱦᱮᱧ ᱟᱵᱚᱨᱮᱱ ᱡᱮ ᱱᱚᱜᱼᱚᱭ 12 ᱜᱚᱴᱟᱝ ᱜᱩᱨᱩ ᱢᱮᱱᱟᱜ ᱠᱚ ᱛᱟᱵᱚᱱ, ᱱᱩᱠᱩ 12 ᱜᱚᱴᱟᱝ ᱜᱩᱨᱩ ᱛᱤᱱ ᱡᱚᱠᱷᱟᱡ ᱠᱚ ᱧᱩᱢ ᱦᱟᱞᱟᱝᱚᱜ ᱠᱟᱱᱟ? ᱫᱟᱸᱥᱟᱭ ᱯᱚᱨᱚᱵᱽ ᱡᱚᱠᱷᱟᱡ᱾ ᱟᱫᱚ ᱫᱟᱸᱥᱟᱭ ᱯᱚᱨᱚᱵᱽ ᱡᱚᱠᱷᱟᱡ ᱩᱱᱠᱩ 12 ᱜᱚᱴᱟᱝ ᱜᱩᱨᱩ ᱠᱚ ᱧᱩᱢ ᱦᱟᱞᱟᱝᱚᱜ ᱠᱟᱱᱟ᱾ ᱪᱮᱫᱟᱜ ᱫᱟᱸᱥᱟᱭ ᱡᱚᱠᱷᱟᱡ ᱨᱮ ᱜᱩᱨᱩ ᱵᱚᱸᱜᱟ ᱠᱚ ᱨᱩᱢ ᱠᱚᱣᱟ, ᱜᱩᱨᱩ ᱵᱚᱸᱜᱟ ᱠᱚ ᱡᱟᱜᱟᱣ ᱠᱚᱣᱟ᱾ ᱟᱨ ᱩᱱᱠᱩ ᱡᱟᱦᱟᱸᱭ ᱜᱩᱨᱩ ᱢᱮᱱᱟᱜ ᱠᱚ, ᱩᱱᱠᱩ ᱜᱩᱨᱩ ᱫᱚ ᱦᱟᱹᱨᱤ ᱜᱩᱨᱩ, ᱠᱟᱹᱢᱨᱩ ᱜᱩᱨᱩ, ᱜᱟᱸᱰᱚ ᱜᱩᱨᱩ, ᱵᱤᱲᱦᱟᱹᱨ ᱜᱩᱨᱩ, ᱠᱮᱣᱴᱟ ᱜᱩᱨᱩ, ᱫᱷᱩᱵᱤ ᱜᱩᱨᱩ, ᱱᱚᱱᱫᱚ ᱜᱩᱨᱩ, ᱵᱷᱤᱢᱟ ᱜᱩᱨᱩ, ᱱᱩᱠᱩ ᱠᱚ ᱜᱩᱨᱩ ᱢᱮᱱᱟᱜ ᱠᱚᱣᱟ᱾ ᱟᱨ ᱱᱩᱠᱩ ᱠᱚ ᱜᱩᱨᱩ ᱫᱟᱸᱥᱟᱭ ᱯᱚᱨᱚᱵᱽ ᱛᱟᱞᱟᱛᱮ ᱠᱚ ᱱᱩᱠᱩ ᱠᱚ ᱡᱟᱜᱟᱣ ᱠᱚ ᱛᱟᱦᱮᱱᱟ᱾ ᱮᱵᱟᱨ ᱠᱟᱛᱷᱟ ᱦᱩᱭᱩᱜ ᱠᱟᱱᱟ ᱡᱮ ᱟᱵᱚ ᱪᱮᱫᱟᱜ ᱵᱚᱱ ᱫᱟᱸᱥᱟᱭᱚᱜ ᱠᱟᱱᱟ? ᱟᱫᱚ ᱪᱮᱫᱟᱜ ᱵᱚᱱ ᱫᱟᱸᱥᱟᱭᱚᱜ ᱠᱟᱱᱟ? ᱚᱱᱮ ᱠᱚ ᱢᱮᱱᱟ ᱡᱮ ᱟᱵᱚᱣᱟᱜ ᱱᱟᱜᱟᱢ, ᱟᱵᱚᱣᱟᱜ ᱤᱛᱤᱦᱟᱥ, ᱯᱩᱨᱟᱹᱱ ᱠᱟᱛᱷᱟ, ᱟᱵᱚᱣᱟᱜ ᱥᱮᱨᱮᱧ ᱨᱮᱜᱮ, ᱢᱟᱱᱛᱟᱨ ᱨᱮᱜᱮ ᱟᱨ ᱵᱤᱱᱛᱤ ᱵᱟᱠᱷᱮᱬ ᱜᱮ ᱢᱮᱱᱟᱜ ᱟᱠᱟᱫ ᱛᱟᱵᱚᱱᱟ᱾ ᱚᱱᱠᱟ ᱞᱮᱠᱟᱛᱮ ᱡᱮ ᱛᱮᱦᱮᱧ ᱜᱩᱨᱩ ᱚᱲᱟᱜ ᱨᱮ ᱥᱩᱱᱩᱢ ᱥᱤᱸᱫᱩᱨ ᱞᱟᱹᱜᱤᱫ ᱛᱮ ᱚᱠᱟ ᱠᱚ ᱮᱱᱮᱡᱚᱜ ᱪᱮᱞᱟ ᱠᱚᱲᱟ ᱠᱚ, ᱟᱨ ᱮᱴᱟᱜ ᱵᱟᱨᱦᱮ ᱟᱹᱛᱩ ᱪᱟᱞᱟᱣ ᱠᱟᱛᱮ ᱨᱮᱦᱚᱸ ᱞᱚᱴᱟ ᱫᱟᱜ, ᱟᱭᱱᱚᱢ ᱠᱟᱡᱟᱨ ᱟᱨ ᱥᱩᱱᱩᱢ ᱥᱤᱸᱫᱩᱨ ᱠᱚ ᱮᱢᱟ ᱠᱚ ᱠᱷᱟᱱ ᱚᱠᱟ ᱠᱚ ᱡᱟᱦᱟᱸ ᱠᱚ ᱥᱮᱨᱮᱧᱟ, ᱱᱚᱣᱟ ᱫᱚ ᱡᱚᱛᱷᱟᱛ ᱥᱮᱨᱮᱧ ᱠᱟᱱᱟ᱾ ᱡᱚᱛᱚ ᱪᱮᱞᱟ ᱠᱚᱲᱟ ᱠᱚᱜᱮ ᱱᱚᱣᱟ ᱥᱮᱨᱮᱧ ᱫᱚ ᱵᱟᱰᱟᱭ ᱡᱟᱹᱨᱩᱲ ᱠᱚᱣᱟ, ᱛᱚᱵᱮ ᱟᱹᱱᱤᱡ ᱵᱟᱨᱦᱮ ᱫᱤᱥᱚᱢ ᱫᱟᱬᱟᱱ, ᱫᱤᱥᱚᱢ ᱫᱟᱸᱥᱟᱭ ᱮᱱᱮᱡ ᱫᱟᱬᱟᱱ ᱠᱚ ᱥᱮᱱᱚᱜᱚᱜᱼᱟ᱾ ᱟᱫᱚ ᱚᱱᱟ ᱥᱮᱨᱮᱧ ᱜᱮ ᱱᱤᱛᱚᱜ ᱤᱧ ᱟᱸᱡᱚᱢ ᱟᱵᱚᱱ ᱠᱟᱱᱟ, ᱟᱸᱡᱚᱢ ᱛᱟᱵᱚᱱᱟᱯᱮ᱾ ᱚᱱᱟ ᱥᱮᱨᱮᱧ ᱪᱮᱫ ᱮ ᱞᱟᱹᱭᱫᱟ, ᱥᱮᱨᱮᱧ ᱨᱮᱜᱮ ᱚᱱᱮᱧ ᱢᱮᱱ ᱠᱮᱫ ᱡᱮ ᱱᱟᱜᱟᱢ ᱢᱮᱱᱟᱜᱼᱟ, ᱟᱨ ᱚᱸᱰᱮ ᱠᱷᱚᱡ ᱜᱮ ᱵᱩᱡᱷᱟᱹᱣ ᱧᱟᱢᱚᱜᱼᱟ ᱡᱮ ᱛᱮᱦᱮᱧ ᱟᱵᱚ ᱫᱚ ᱡᱮ ᱪᱮᱫ ᱠᱷᱟᱹᱛᱤᱨ ᱛᱮᱵᱚᱱ ᱫᱟᱸᱥᱟᱭᱚᱜ ᱠᱟᱱᱟ᱾ ᱚᱠᱚᱭ ᱜᱩᱨᱩ ᱫᱚ ᱜᱩᱨᱩ ᱫᱚᱭ ᱯᱤᱸᱰ ᱞᱮᱫᱟ ᱨᱮ, ᱜᱩᱨᱩ ᱫᱚᱭ ᱯᱤᱸᱰ ᱞᱮᱫᱟ ᱨᱮ, ᱟᱨᱮ ᱦᱟᱹᱨᱤ ᱚᱠᱚᱭ ᱪᱮᱞᱟ ᱫᱚ ᱪᱮᱞᱟ ᱫᱚᱭ ᱟᱠᱷᱲᱟ ᱞᱮᱫᱟ ᱨᱮ, ᱪᱮᱞᱟ ᱫᱚᱭ ᱟᱠᱷᱲᱟ ᱞᱮᱫᱟ ᱨᱮ᱾ ᱠᱟᱢᱨᱩ ᱜᱩᱨᱩ ᱫᱚ ᱜᱩᱨᱩ ᱫᱚᱭ ᱯᱤᱸᱰ ᱞᱮᱫᱟ ᱨᱮ, ᱜᱩᱨᱩ ᱫᱚᱭ ᱯᱤᱸᱰ ᱞᱮᱫᱟ ᱨᱮ᱾ ᱦᱟᱨᱮ ᱦᱟᱨᱮ ᱠᱟᱢᱨᱩ ᱪᱮᱞᱟ ᱫᱚ ᱪᱮᱞᱟ ᱫᱚᱭ ᱟᱠᱷᱲᱟ ᱞᱮᱫᱟ ᱨᱮ, ᱪᱮᱞᱟ ᱫᱚᱭ ᱟᱠᱷᱲᱟ ᱞᱮᱫᱟ ᱨᱮ᱾ ᱪᱤᱛᱤ ᱞᱟᱹᱜᱤᱫ ᱫᱚ ᱜᱩᱨᱩ ᱫᱚᱭ ᱯᱤᱸᱰ ᱞᱮᱫᱟ ᱨᱮ, ᱜᱩᱨᱩ ᱫᱚᱭ ᱯᱤᱸᱰ ᱞᱮᱫᱟ ᱨᱮ᱾ ᱦᱟᱨᱮ ᱦᱟᱨᱮ ᱪᱤᱛᱤ ᱞᱟᱹᱜᱤᱫ ᱫᱚ ᱪᱮᱞᱟ ᱫᱚᱭ ᱟᱠᱷᱲᱟ ᱞᱮᱫᱟ ᱨᱮ, ᱪᱮᱞᱟ ᱫᱚᱭ ᱟᱠᱷᱲᱟ ᱞᱮᱫᱟ ᱨᱮ᱾ ᱥᱩᱱᱩᱢ ᱥᱤᱸᱫᱩᱨ ᱞᱟᱹᱜᱤᱫ ᱜᱩᱨᱩ ᱫᱚᱭ ᱯᱤᱸᱰ ᱞᱮᱫᱟ ᱨᱮ, ᱜᱩᱨᱩ ᱫᱚᱭ ᱯᱤᱸᱰ ᱞᱮᱫᱟ ᱨᱮ᱾ ᱦᱟᱨᱮ ᱦᱟᱨᱮ ᱥᱩᱱᱩᱢ ᱟᱭᱱᱚᱢ ᱠᱟᱡᱟᱨ ᱞᱟᱹᱜᱤᱫ ᱪᱮᱞᱟ ᱫᱚᱭ ᱟᱠᱷᱲᱟ ᱞᱮᱫᱟ ᱨᱮ, ᱪᱮᱞᱟ ᱫᱚᱭ ᱟᱠᱷᱲᱟ ᱞᱮᱫᱟ ᱨᱮ᱾ ᱥᱩᱱᱩᱢ ᱥᱤᱸᱫᱩᱨ ᱞᱟᱹᱜᱤᱫ ᱜᱩᱨᱩ ᱫᱚᱭ ᱯᱤᱸᱰ ᱞᱮᱫᱟ ᱨᱮ, ᱜᱩᱨᱩ ᱫᱚᱭ ᱯᱤᱸᱰ ᱞᱮᱫᱟ ᱨᱮ᱾ ᱦᱟᱨᱮ ᱦᱟᱨᱮ ᱟᱭᱱᱚᱢ ᱠᱟᱡᱟᱨ ᱞᱟᱹᱜᱤᱫ ᱪᱮᱞᱟ ᱫᱚᱭ ᱟᱠᱷᱲᱟ ᱞᱮᱫᱟ ᱨᱮ, ᱪᱮᱞᱟ ᱫᱚᱭ ᱟᱠᱷᱲᱟ ᱞᱮᱫᱟ ᱨᱮ᱾ ᱦᱚᱨᱤ ᱵᱚᱞᱚ, ᱦᱚᱨᱤ ᱵᱚᱞᱚ, ᱨᱟᱫᱷᱮ ᱨᱟᱫᱷᱮ᱾ ᱡᱮ ᱱᱚᱜᱼᱚᱭ ᱡᱮ ᱥᱮᱨᱮᱧᱮᱱ, ᱛᱮᱦᱮᱧ 20, 50, 80 ᱡᱚᱱ ᱪᱮᱞᱟ ᱠᱚᱲᱟ ᱠᱚ, ᱫᱟᱸᱥᱟᱭ ᱮᱱᱮᱡ ᱪᱮᱞᱟ ᱠᱚᱲᱟ ᱠᱚ ᱵᱟᱨᱦᱮ ᱫᱤᱥᱚᱢ ᱫᱟᱸᱥᱟᱭ ᱮᱱᱮᱡ ᱫᱟᱬᱟᱱ ᱠᱚ ᱥᱮᱱᱚᱜᱚᱜᱼᱟ᱾ ᱡᱟ ᱩᱰᱤᱡ ᱠᱚᱭ ᱠᱚ ᱮᱢᱟ ᱠᱚᱣᱟ, ᱛᱮ ᱱᱤᱭᱟᱹ ᱠᱚᱭ ᱫᱚ ᱦᱟᱹᱴᱤᱧ ᱛᱮᱫᱚ ᱛᱤᱱᱟᱹᱜ ᱜᱟᱱ ᱠᱟᱛᱮ ᱦᱩᱭᱩᱜᱚᱜᱼᱟ? ᱛᱟᱦᱚᱞᱮ ᱫᱟᱸᱥᱟᱭ ᱢᱤᱫᱴᱮᱱ ᱯᱚᱨᱚᱢᱯᱚᱨᱟ ᱠᱟᱱ ᱛᱟᱵᱚᱱᱟ᱾ ᱟᱨ ᱪᱮᱠᱟ ᱞᱟᱹᱜᱤᱫ ᱵᱚᱱ ᱪᱟᱞᱟᱜ ᱠᱟᱱᱟ ᱫᱟᱸᱥᱟᱭᱚᱜ? ᱡᱮ ᱚᱱᱮ ᱡᱮᱧ ᱢᱮᱱ ᱠᱮᱫ ᱡᱮ ᱥᱩᱱᱩᱢᱮ ᱥᱤᱸᱫᱩᱨ ᱞᱟᱹᱜᱤᱫ, ᱟᱭᱱᱚᱢ ᱠᱟᱡᱟᱨ ᱞᱟᱹᱜᱤᱫ ᱛᱮᱜᱮ ᱟᱛᱳ ᱟᱛᱳ, ᱜᱷᱟᱨᱚᱸᱡᱽ ᱜᱷᱟᱨᱚᱸᱡᱽ ᱵᱚᱸᱜᱟ ᱡᱟᱜᱟᱣ ᱵᱟᱠᱷᱨᱟ ᱛᱮᱜᱮ ᱟᱵᱚ ᱫᱟᱸᱥᱟᱭ ᱫᱤᱥᱚᱢ ᱫᱟᱬᱟᱱ ᱵᱚᱱ ᱥᱮᱱᱚᱜᱚᱜ ᱠᱟᱱᱟ᱾ ᱱᱚᱣᱟ ᱠᱟᱱ ᱜᱮᱭᱟ ᱟᱵᱚᱣᱟᱜ ᱵᱚᱝᱥᱚ ᱯᱚᱨᱚᱢᱯᱚᱨᱟ ᱨᱮᱭᱟᱜ ᱥᱮ ᱯᱤᱲᱦᱤ ᱨᱮᱭᱟᱜ ᱥᱟᱝᱥᱠᱨᱤᱛᱤᱠ ᱢᱤᱫᱴᱮᱱ ᱳᱭᱛᱤᱡᱽᱡᱚ ᱛᱟᱵᱚᱱ᱾ ᱟᱨ ᱱᱚᱣᱟ ᱛᱟᱞᱟᱛᱮ ᱜᱩᱨᱩ ᱠᱚ ᱡᱟᱜᱟᱜ ᱠᱟᱱᱟ᱾ ᱟᱨ ᱱᱚᱣᱟ ᱛᱟᱞᱟᱛᱮ ᱵᱚᱸᱜᱟ ᱵᱩᱨᱩ ᱠᱚ ᱡᱟᱜᱟᱜ ᱠᱟᱱᱟ᱾ ᱞᱚᱠᱠᱷᱤ ᱴᱷᱟᱹᱠᱨᱟᱹᱱ, ᱡᱟᱦᱟᱸᱭ ᱫᱚᱠᱚ ᱢᱮᱛᱟᱭ ᱠᱟᱱ ᱢᱟ ᱫᱩᱨᱜᱟ ᱫᱮᱵᱤ, ᱫᱩᱨᱜᱟ ᱢᱟᱭ, ᱡᱟᱦᱟᱸᱭ ᱠᱚ ᱢᱮᱛᱟᱣᱟᱭ ᱠᱟᱱ, ᱩᱱᱤᱜᱮ ᱟᱨᱦᱚᱸ ᱵᱚᱱ ᱢᱮᱛᱟᱣᱟᱭ ᱠᱟᱱᱟ ᱜᱚᱸᱥᱟᱭ ᱮᱨᱟ᱾ ᱮᱱᱠᱷᱟᱱ ᱩᱱᱤ ᱦᱚᱸᱭ, ᱩᱱᱤ ᱡᱟᱜᱟᱜ ᱠᱟᱱᱟ᱾ ᱚᱱᱟ ᱞᱮᱠᱟ ᱛᱮᱜᱮ ᱟᱵᱚ ᱵᱮᱞ ᱵᱚᱨᱚᱱ ᱵᱚᱱ ᱯᱩᱡᱟᱹᱭᱮᱫ ᱠᱟᱱᱟ᱾ ᱥᱚᱥᱴᱤ ᱫᱤᱱ ᱨᱮᱜᱮ ᱟᱵᱚ ᱵᱮᱞ ᱵᱚᱨᱚᱱ ᱵᱚᱱ ᱯᱩᱡᱟᱹᱭᱮᱫ ᱠᱟᱱᱟ᱾ ᱠᱤᱱᱛᱩ ᱱᱚᱜᱼᱚᱭ ᱛᱟᱦᱚᱞᱮ ᱵᱚᱱ ᱜᱩᱱᱟᱹᱱ ᱢᱟ, ᱱᱩᱱᱟᱹᱜ ᱱᱟᱯᱟᱭ ᱛᱮᱦᱮᱧ ᱟᱵᱚᱣᱟᱜ ᱡᱮ ᱢᱤᱫᱴᱮᱱ ᱟᱹᱨᱤᱪᱟᱹᱞᱤ ᱥᱚᱝᱥᱠᱨᱤᱛᱤ ᱨᱮᱭᱟᱜ ᱢᱤᱫᱴᱮᱱ ᱨᱟᱫᱟ ᱦᱮᱡ ᱟᱹᱜᱩ ᱟᱠᱟᱱ, ᱫᱷᱟᱨᱟ ᱦᱮᱡ ᱟᱹᱜᱩ ᱟᱠᱟᱱ, ᱱᱚᱣᱟ ᱡᱚᱜᱟᱣ ᱡᱚᱛᱚᱱ ᱵᱟᱠᱷᱨᱟ ᱛᱮᱜᱮ ᱥᱟᱱᱟᱢ ᱪᱮᱞᱟ ᱠᱚᱲᱟ ᱠᱚ ᱟᱨ ᱫᱟᱸᱥᱟᱭ ᱜᱩᱨᱩ ᱠᱚᱴᱷᱮᱱ ᱱᱮᱦᱚᱨ ᱟᱨᱡᱤᱧ ᱫᱚᱦᱚᱭᱮᱫᱟ᱾ ᱛᱮ ᱱᱚᱜᱼᱚᱭ ᱜᱩᱨᱩ ᱟᱨ ᱪᱮᱞᱟᱣᱟᱜ ᱱᱚᱜᱼᱚᱭ ᱡᱮ ᱢᱤᱫᱴᱮᱱ ᱥᱟᱹᱜᱟᱹᱭ ᱥᱚᱢᱯᱚᱨᱠ ᱡᱟᱭᱡᱩᱜᱽ ᱠᱷᱚᱱ ᱛᱟᱦᱮᱸ ᱦᱮᱡ ᱟᱹᱜᱩ ᱟᱠᱟᱱᱟ, ᱱᱤᱛ ᱦᱟᱹᱵᱤᱡ ᱛᱮᱦᱚᱸ ᱢᱮᱱᱟᱜ ᱜᱮᱭᱟ᱾ ᱮᱱᱠᱷᱟᱱ ᱱᱤᱛ ᱠᱟᱛᱮ ᱥᱚᱢᱟᱡᱽ ᱥᱩᱥᱟᱹᱨᱤᱭᱟᱹ ᱦᱚᱸᱠᱚ ᱩᱰᱩᱠ ᱠᱟᱱ ᱜᱮᱭᱟ, ᱟᱹᱰᱤ ᱟᱹᱰᱤ ᱟᱭᱢᱟ ᱥᱚᱝᱜᱚᱴᱷᱚᱱ ᱠᱚ ᱵᱮᱱᱟᱣ ᱟᱠᱟᱫ ᱜᱮᱭᱟ᱾ ᱮᱱᱠᱷᱟᱱ ᱱᱚᱣᱟ ᱨᱮᱱᱟᱜ ᱢᱤᱫᱴᱮᱱ ᱯᱚᱨᱚᱢᱯᱚᱨᱟ, ᱢᱤᱫᱴᱮᱱ ᱡᱮ ᱢᱤᱫᱴᱮᱱ ᱥᱟᱝᱥᱠᱨᱤᱛᱤᱠ ᱳᱭᱛᱤᱡᱽᱡᱚ, ᱱᱚᱣᱟ ᱪᱮᱛᱟᱱ ᱨᱮ ᱩᱱᱟᱹᱜ ᱟᱸᱴ ᱢᱤᱫᱴᱮᱱ ᱱᱚᱡᱚᱨ ᱵᱟᱝᱠᱚ ᱫᱚᱦᱚᱭᱮᱫ ᱠᱟᱱᱟ᱾ ᱥᱚᱢᱟᱡᱽ ᱥᱩᱥᱟᱹᱨᱤᱭᱟᱹ ᱠᱚ ᱛᱮᱭᱟᱨ ᱠᱟᱱ ᱜᱮᱭᱟ, ᱠᱷᱟᱹᱞᱤ ᱱᱤᱭᱟᱹ ᱠᱟᱛᱷᱟ ᱠᱚ ᱢᱮᱱᱫᱟ ᱡᱮ ᱟᱵᱚ ᱦᱚᱲ ᱦᱚᱯᱚᱱ ᱵᱚᱱ ᱞᱟᱦᱟᱜᱼᱟ, ᱦᱚᱲ ᱦᱚᱯᱚᱱ ᱵᱚᱱ ᱞᱟᱦᱟᱜᱼᱟ᱾ ᱪᱤᱠᱟᱹ ᱛᱮᱵᱚᱱ ᱞᱟᱦᱟᱜᱼᱟ? ᱥᱚᱢᱟᱡᱽ ᱨᱮᱭᱟᱜ ᱥᱚᱪᱮᱛᱚᱱ ᱡᱟᱜᱚᱨᱚᱱ ᱡᱩᱫᱤ ᱵᱟᱝ ᱛᱟᱦᱮᱸ ᱞᱮᱱ ᱠᱷᱟᱡ, ᱪᱤᱠᱟᱹᱛᱮᱢ ᱞᱟᱦᱟᱜᱼᱟ? ᱛᱮᱦᱮᱧ ᱡᱟᱦᱟᱸᱭ ᱠᱟᱱᱟ ᱠᱚ ᱥᱩᱥᱟᱹᱨᱤᱭᱟᱹ, ᱥᱚᱢᱟᱡᱽ ᱞᱟᱹᱜᱤᱫ ᱠᱟᱛᱷᱟ ᱠᱚ ᱨᱚᱲ ᱮᱫᱟ, ᱮᱱᱠᱷᱟᱱ ᱵᱟᱠᱚ ᱵᱟᱲᱟᱭᱟ ᱢᱤᱫᱴᱮᱱ ᱵᱟᱦᱟ ᱥᱮᱨᱮᱧ ᱵᱟ ᱢᱤᱫᱴᱮᱱ ᱫᱟᱸᱥᱟᱭ ᱥᱮᱨᱮᱧ ᱵᱟ ᱢᱤᱫᱴᱮᱱ ᱥᱚᱨᱦᱟᱭ ᱜᱟᱹᱭ ᱡᱟᱜᱟᱣ ᱥᱮᱨᱮᱧ, ᱱᱚᱣᱟ ᱠᱚ ᱵᱟᱰᱟᱭ ᱨᱮᱭᱟᱜ ᱮᱠᱟᱱᱛᱚ ᱞᱟᱹᱠᱛᱤ ᱠᱟᱱᱟ᱾ ᱟᱨ ᱱᱚᱣᱟ ᱠᱚ ᱵᱟᱠᱚ ᱵᱟᱰᱟᱭ ᱠᱷᱟᱹᱛᱤᱨ ᱛᱮ ᱱᱩᱠᱩ ᱮᱴᱟᱜ ᱦᱚᱲ ᱴᱷᱮᱱ ᱱᱩᱠᱩ ᱠᱚ ᱯᱨᱚᱵᱷᱟᱵᱤᱛᱚᱜ ᱠᱟᱱᱟ᱾ ᱱᱤᱛ ᱩᱱᱠᱩ ᱠᱚ ᱦᱚᱲ ᱜᱮᱠᱚ ᱞᱟᱹᱭ ᱟᱵᱚᱱ ᱠᱟᱱᱟ ᱪᱮᱫ ᱵᱚᱞᱮ ᱟᱵᱚ ᱫᱚ ᱦᱩᱫᱩᱲ ᱫᱩᱨᱜᱟᱹ ᱵᱚᱱ ᱯᱩᱡᱟᱹᱭᱮᱫᱟ, ᱯᱩᱡᱟᱹᱭᱟ᱾ ᱛᱚ ᱦᱩᱫᱩᱲ ᱫᱩᱨᱜᱟᱹ ᱟᱵᱚᱨᱮᱱ ᱫᱚ ᱵᱚᱞᱮ ᱢᱟᱨᱟᱝ ᱵᱚᱸᱜᱟ ᱠᱟᱱᱟᱭ ᱢᱮᱱᱛᱮ᱾ ᱛᱟᱦᱞᱮ ᱫᱟᱸᱥᱟᱭ ᱨᱮᱭᱟᱜ ᱡᱮ ᱱᱚᱜᱼᱚᱭ 13ᱴᱤ ᱥᱮᱨᱮᱧ ᱡᱮ ᱢᱮᱱᱟᱜ, ᱞᱮᱠᱷᱟ ᱡᱚᱠᱷᱟ ᱨᱮᱭᱟᱜ 13ᱴᱤ ᱥᱮᱨᱮᱧ ᱢᱮᱱᱟᱜ, ᱱᱚᱣᱟ 13ᱴᱤ ᱥᱮᱨᱮᱧ ᱨᱮ ᱢᱤᱫᱴᱮᱱ ᱥᱮᱨᱮᱧ ᱨᱮᱦᱚᱸ ᱦᱩᱫᱩᱲ ᱫᱩᱨᱜᱟᱹ ᱧᱩᱛᱩᱢ ᱩᱞᱞᱮᱠᱷ ᱵᱟᱹᱱᱩᱜᱼᱟ᱾ ᱮᱱᱠᱷᱟᱱ ᱩᱱᱤ ᱴᱷᱟᱹᱠᱨᱟᱹᱱ ᱟᱭᱳ ᱚᱠᱟ ᱜᱷᱟᱹᱲᱤᱡ ᱫᱚ ᱥᱟᱸᱜᱮ ᱠᱟᱹᱣᱨᱟᱹ ᱧᱩᱛᱩᱢ ᱛᱮ ᱧᱩᱢ ᱦᱟᱞᱟᱝ ᱠᱟᱱᱟ, ᱚᱠᱟ ᱜᱷᱟᱹᱲᱤᱡ ᱫᱚ ᱞᱚᱠᱠᱷᱤ ᱴᱷᱟᱹᱠᱨᱟᱹᱱ ᱧᱩᱛᱩᱢ ᱛᱮ ᱧᱩᱢ ᱦᱟᱞᱟᱝ ᱠᱟᱱᱟ, ᱚᱠᱟ ᱜᱷᱟᱹᱲᱤᱡ ᱫᱚ ᱜᱩᱨᱩ ᱮᱨᱟ ᱧᱩᱛᱩᱢ ᱛᱮ ᱧᱩᱢ ᱦᱟᱞᱟᱝ ᱠᱟᱱᱟ, ᱚᱠᱟ ᱫᱚ ᱟᱨᱦᱚᱸ ᱵᱩᱦᱤᱱ ᱧᱩᱛᱩᱢ ᱛᱮ ᱧᱩᱢ ᱦᱟᱞᱟᱝ ᱠᱟᱱᱟ᱾ ᱮᱱᱛᱮ ᱨᱮᱦᱚᱸ ᱡᱮ ᱩᱱᱤ ᱴᱷᱟᱹᱠᱨᱟᱹᱱ ᱟᱭᱳ ᱜᱮ ᱟᱵᱚ ᱵᱚᱱ ᱢᱟᱱᱟᱣ ᱫᱮ ᱠᱟᱱᱟ᱾ ᱚᱱᱟ ᱛᱮᱜᱮ ᱥᱟᱨᱚᱫᱤᱭᱟ ᱫᱩᱨᱜᱟ ᱫᱮᱵᱤ ᱯᱩᱡᱟᱹ ᱨᱮ ᱟᱵᱚ ᱵᱚᱱ ᱫᱟᱸᱥᱟᱭᱚᱜ ᱠᱟᱱᱟ᱾ ᱪᱮᱫᱟᱜ? ᱵᱟᱥᱚᱱᱛᱤ ᱫᱩᱨᱜᱟ ᱫᱮᱵᱤ ᱯᱩᱡᱟᱹ ᱦᱚᱸ ᱪᱚ ᱦᱮᱱᱟᱜ ᱜᱮ, ᱩᱱ ᱡᱚᱠᱷᱟᱡ ᱛᱚ ᱵᱟᱵᱚᱱ ᱫᱟᱸᱥᱟᱭᱚᱜ ᱠᱟᱱᱟ᱾ ᱛᱤᱱᱟᱹᱜ ᱦᱟᱦᱟᱲᱟ ᱠᱟᱛᱷᱟ, ᱱᱩᱠᱩ ᱠᱚ ᱞᱟᱹᱭᱮᱫ ᱠᱟᱱᱟ ᱡᱮ ᱫᱟᱸᱥᱟᱭ ᱫᱚ ᱵᱚᱞᱮ ᱦᱚᱲᱟᱜ ᱫᱚ ᱵᱟᱝ ᱠᱟᱱᱟ᱾ ᱟᱨ ᱱᱚᱝᱠᱟ ᱱᱚᱝᱠᱟ ᱢᱤᱫᱴᱮᱱ ᱡᱩᱠᱛᱤ ᱠᱚ ᱥᱟᱡᱟᱣ ᱠᱟᱫᱟ᱾ ᱚᱠᱚᱭ ᱫᱚᱠᱚ ᱢᱮᱱᱟ ᱡᱮ ᱩᱱᱤ ᱫᱩᱨᱜᱟ ᱫᱚ ᱠᱟᱛᱷᱟᱡ ᱩᱱᱤ ᱫᱚ ᱥᱟᱨᱚ ᱢᱟᱭᱮ ᱛᱟᱦᱮᱸ ᱠᱟᱱᱟ᱾ ᱟᱫᱚ ᱩᱱᱤ ᱥᱟᱨᱚ ᱢᱟᱭ ᱩᱱᱤ ᱦᱩᱫᱩᱲ ᱫᱩᱨᱜᱟᱹᱭ ᱛᱨᱤᱥᱩᱞ ᱛᱮ ᱥᱚᱵᱚᱜ ᱡᱷᱤᱱᱡᱷᱤᱱᱟᱹᱣ ᱦᱚᱪᱚ ᱞᱮᱱᱛᱮ ᱥᱟᱨᱚ ᱢᱟᱭ ᱴᱷᱮᱡ, ᱩᱱ ᱠᱷᱚᱡ ᱜᱮ ᱠᱟᱛᱷᱟᱡ ᱩᱱᱤ ᱥᱟᱨᱚᱫᱤᱭᱟ ᱫᱩᱨᱜᱟ ᱫᱚ ᱧᱩᱛᱩᱢ ᱦᱩᱭ ᱟᱠᱟᱱᱟ᱾ ᱪᱮᱫ ᱟᱥᱪᱚᱨᱡᱚ ᱢᱤᱫᱴᱮᱱ ᱡᱩᱠᱛᱤ ᱱᱩᱠᱩ ᱠᱚ ᱮᱢ ᱮᱫᱟ, ᱟᱥᱪᱚᱨᱡᱚ ᱢᱤᱫᱴᱮᱱ ᱦᱟᱦᱟᱲᱟ ᱞᱮᱠᱟᱱ ᱢᱤᱫᱴᱮᱱ ᱡᱩᱠᱛᱤ᱾ ᱱᱚᱝᱠᱟ ᱞᱮᱠᱟᱛᱮ ᱟᱫᱚ ᱱᱩᱠᱩ ᱫᱚ ᱢᱤᱢᱤᱫ ᱜᱚᱴᱮᱱ ᱫᱟᱞᱟᱞᱟᱜ ᱠᱷᱚᱯᱯᱚᱲ ᱠᱚ ᱯᱟᱲᱟᱣ ᱠᱟᱱᱟ᱾ ᱢᱚᱜᱚᱡᱽ ᱩᱱᱠᱩ ᱫᱚ ᱚᱱᱮ ᱠᱚ ᱢᱮᱱᱟ ᱡᱮ ᱵᱚᱞᱮ ᱢᱤᱫᱴᱮᱱ ᱦᱚᱲ ᱡᱮ 100ᱴᱤ ᱠᱟᱛᱷᱟ ᱫᱤᱱᱟᱹᱢ ᱫᱤᱱ ᱡᱩᱫᱤᱢ ᱞᱟᱹᱭ ᱟᱭᱟ, ᱮᱲᱮ ᱠᱟᱛᱷᱟᱢ ᱞᱟᱹᱭ ᱟᱭᱟ, ᱚᱱᱟᱜᱮ ᱩᱱᱤ ᱥᱟᱹᱨᱤᱭᱟᱜ ᱢᱮᱱᱛᱮ ᱩᱱᱤ ᱯᱟᱹᱛᱭᱟᱹᱣ, ᱚᱱᱟᱜᱮ ᱥᱟᱹᱨᱤᱭᱟᱜ ᱢᱮᱱᱛᱮᱭ ᱯᱟᱹᱛᱭᱟᱹᱜᱼᱟ ᱮᱵᱚᱝ ᱥᱟᱹᱨᱤᱭᱟᱜ ᱚᱱᱟᱜᱮ ᱩᱱᱤᱭ ᱞᱮᱠᱷᱟᱭᱟ᱾ ᱟᱨ ᱛᱮᱦᱮᱧ ᱟᱵᱚ ᱠᱚᱨᱮᱱ ᱠᱤᱪᱷᱩ ᱜᱟᱱ ᱦᱚᱲ ᱱᱚᱝᱠᱟ ᱯᱚᱨᱡᱟᱭ ᱨᱮᱠᱚ ᱥᱮᱱ ᱠᱟᱱᱟ᱾ ᱟᱨ ᱩᱱᱠᱩ ᱦᱚᱲ ᱠᱚ ᱢᱮᱱᱫᱟ, ᱥᱟᱹᱨᱤᱜᱮ ᱫᱩᱨᱜᱟ ᱫᱚ ᱩᱱᱤ ᱫᱚᱭ ᱫᱤᱠᱩ ᱨᱮᱱ ᱠᱟᱱᱟᱭ ᱩᱱᱤ ᱫᱚ᱾ ᱢᱮᱱᱫᱟ ᱦᱚᱸ ᱡᱚᱛᱚ ᱜᱮ ᱫᱤᱠᱩ ᱨᱮᱱ ᱠᱟᱱᱟ, ᱫᱟᱜ ᱦᱚᱸ ᱫᱤᱠᱩᱣᱟᱜ ᱠᱟᱱᱟ, ᱦᱚᱭ ᱦᱚᱸ ᱫᱤᱠᱩᱣᱟᱜ ᱠᱟᱱᱟ, ᱥᱤᱛᱩᱝ ᱦᱚᱸ ᱫᱤᱠᱩᱣᱟᱜ ᱠᱟᱱᱟ, ᱟᱵᱚᱣᱟᱜ ᱫᱚ ᱪᱮᱫ ᱠᱟᱱᱟ ᱛᱟᱦᱚᱞᱮ? ᱦᱚᱭ ᱵᱚᱸᱜᱟ ᱦᱚᱭ ᱥᱤᱛᱩᱝ ᱠᱟᱱᱟ, ᱥᱤᱧ ᱵᱚᱸᱜᱟ ᱦᱚᱭ ᱫᱤᱠᱩ ᱨᱮᱱ ᱠᱟᱱᱟ, ᱟᱵᱚ ᱨᱮᱱ ᱫᱚ ᱪᱤᱞᱤ ᱠᱟᱱᱟ ᱠᱚ? ᱛᱚ ᱱᱚᱜᱼᱚ ᱱᱚᱝᱠᱟ ᱟᱹᱰᱤ ᱟᱭᱢᱟ ᱰᱷᱮᱨ ᱵᱤᱛᱚᱨᱠᱚ ᱢᱮᱱᱟᱜᱼᱟ᱾ ᱟᱨ ᱱᱚᱣᱟ ᱨᱮ ᱥᱚᱨᱟᱥᱚᱨᱤ ᱵᱷᱟᱵᱮ ᱡᱮ ᱜᱮᱞᱮ ᱡᱩᱠᱛᱚ ᱢᱮᱱᱟᱜ ᱠᱚᱣᱟ᱾ ᱡᱮᱞᱮᱠᱟ ᱥᱟᱵ ᱠᱟᱜ ᱢᱮ ᱦᱩᱫᱩᱲ ᱫᱩᱨᱜᱟᱹ ᱚᱠᱟ ᱠᱷᱚᱡ, ᱩᱱᱤᱭᱟᱜ ᱡᱚᱱᱢᱚ ᱚᱠᱟ ᱨᱮ ᱛᱟᱭ? ᱛᱮᱦᱮᱧ 2017 ᱥᱟᱞ 17 ᱚᱠᱴᱳᱵᱚᱨ JNU ᱵᱤᱥᱥᱚᱵᱤᱫᱽᱫᱟᱞᱚᱭ, ᱫᱤᱞᱞᱤ JNU ᱵᱤᱥᱥᱚᱵᱤᱫᱽᱫᱟᱞᱚᱭ ᱨᱮ, ᱚᱱᱟ ᱠᱮᱢᱯᱟᱥ ᱯᱨᱟᱝᱜᱚᱱ ᱨᱮ ᱡᱮ ᱢᱤᱫᱴᱮᱱ ᱠᱷᱨᱤᱥᱴᱟᱱ ᱢᱤᱥᱚᱱᱟᱨᱤ ᱥᱚᱞᱤᱰᱟᱨ ᱡᱟᱦᱟᱸᱭ ᱫᱚ ᱠᱟᱱᱟᱭ ᱠᱟᱧᱪᱟᱞᱤᱭᱟ, ᱩᱱᱤ ᱱᱚᱣᱟ ᱦᱩᱫᱩᱲ ᱫᱩᱨᱜᱟᱹ ᱯᱩᱡᱟᱹᱭ ᱥᱚᱨᱚᱱ ᱫᱤᱵᱚᱥ ᱚᱸᱰᱮ ᱯᱨᱚᱛᱷᱚᱢ ᱩᱱᱤ ᱮᱦᱚᱵ ᱞᱮᱫ ᱛᱟᱦᱮᱸ ᱠᱟᱱᱟ, ᱢᱟᱲᱟᱝ ᱨᱮ ᱮᱦᱚᱵ ᱞᱮᱫ ᱛᱟᱦᱮᱸ ᱠᱟᱱᱟ᱾ ᱟᱨ ᱚᱱᱠᱟ ᱞᱮᱠᱟᱛᱮ ᱩᱱᱤ ᱨᱮᱱ ᱪᱮᱞᱟ ᱪᱟᱹᱢᱰᱟᱹ ᱠᱚ ᱱᱚᱣᱟ ᱠᱚᱨᱮ ᱜᱚᱴᱟ ᱠᱚ ᱯᱟᱥᱱᱟᱣ ᱠᱟᱛᱮ ᱚᱱᱟ ᱦᱩᱫᱩᱲ ᱫᱩᱨᱜᱟᱹ ᱨᱮᱭᱟᱜ ᱠᱟᱛᱷᱟ ᱜᱮᱠᱚ ᱞᱟᱹᱭᱫᱟ᱾ ᱟᱨ ᱥᱤᱠᱠᱷᱤᱛᱚ ᱦᱚᱲ ᱦᱚᱸ ᱩᱱᱠᱩ ᱢᱤᱫ ᱵᱟᱨ ᱦᱚᱲ ᱫᱚ ᱩᱱᱠᱩ ᱥᱚᱸᱜᱮ ᱜᱮᱠᱚ ᱞᱟᱹᱭᱫᱟ ᱡᱮ ᱫᱷᱤᱨᱮᱱᱫᱨᱚᱱᱟᱛᱷ ᱵᱟᱥᱠᱮ ᱡᱟᱦᱟᱸᱭ ᱛᱟᱦᱮᱸ ᱠᱟᱱ ᱡᱮ ᱯᱚᱥᱪᱤᱢ ᱵᱟᱝᱞᱟ, ᱰᱚᱠᱴᱚᱨ ᱫᱷᱤᱨᱮᱱᱫᱨᱚᱱᱟᱛᱷ ᱵᱟᱥᱠᱮ ᱯᱚᱥᱪᱤᱢ ᱵᱟᱝᱞᱟ ᱥᱟᱱᱛᱟᱞᱤ ᱮᱠᱟᱰᱮᱢᱤ ᱨᱮᱱ ᱡᱟᱦᱟᱸᱭ ᱪᱮᱭᱟᱨᱢᱮᱱ ᱢᱤᱫ ᱡᱚᱠᱷᱚᱱ ᱮ ᱛᱟᱦᱮᱸ ᱠᱟᱱ, ᱩᱱᱤ ᱦᱚᱸ ᱱᱚᱣᱟ ᱠᱟᱛᱷᱟᱭ ᱢᱮᱱᱮᱫ ᱠᱟᱱ ᱛᱟᱦᱮᱸ ᱠᱟᱱᱟ ᱡᱮ ᱵᱚᱞᱮ ᱫᱮᱵᱤ ᱯᱩᱡᱟᱹ ᱫᱚ, ᱫᱮᱵᱤ ᱥᱮ ᱫᱩᱨᱜᱟᱹ ᱫᱮᱵᱤ ᱯᱩᱡᱟᱹ ᱫᱚ ᱥᱟᱱᱛᱟᱲ ᱦᱚᱲᱟᱜ ᱫᱚ ᱵᱟᱝ ᱠᱟᱱᱟ, ᱫᱮᱵᱤ ᱫᱩᱨᱜᱟᱹ ᱫᱚ ᱦᱚᱲ ᱨᱮᱱ ᱫᱚ ᱵᱟᱝ ᱠᱟᱱᱟ᱾ ᱱᱤᱭᱟᱹ ᱵᱚᱱ ᱜᱩᱱᱟᱹᱱᱟ ᱩᱱᱤ ᱚᱠᱚᱭᱮ ᱛᱟᱦᱮᱸ ᱠᱟᱱᱟ᱾ ᱩᱱᱤ ᱫᱚ ᱱᱚᱣᱟ ᱥᱟᱱᱛᱟᱲ ᱥᱚᱢᱟᱡᱽ, ᱥᱟᱱᱛᱟᱲ ᱟᱹᱨᱤᱪᱟᱹᱞᱤ ᱵᱤᱰᱨᱟᱹᱣ ᱦᱚᱲᱮ ᱛᱟᱦᱮᱸ ᱠᱟᱱᱟ ᱩᱱᱤ ᱫᱚ᱾ ᱟᱨ ᱚᱱᱟ ᱥᱟᱱᱛᱟᱲ ᱥᱚᱢᱟᱡᱽ ᱟᱹᱨᱤᱪᱟᱹᱞᱤ ᱨᱮᱭᱟᱜ ᱥᱤᱵᱤᱞ ᱥᱚᱲᱚᱢ ᱵᱟᱭ ᱵᱩᱡᱷᱟᱹᱣ ᱠᱟᱫ ᱛᱮ ᱩᱱᱤ ᱦᱚᱲ ᱫᱚ ᱤᱥᱟᱹᱭ ᱞᱮᱱ ᱛᱟᱦᱮᱸ ᱠᱟᱱᱟ᱾ ᱡᱟᱦᱟᱸᱭ ᱫᱚᱠᱚ ᱢᱮᱛᱟᱭ ᱠᱟᱱᱟ ᱫᱩᱨᱵᱤᱱ ᱥᱚᱨᱮᱱ᱾ ᱩᱱᱤ ᱫᱩᱨᱵᱤᱱ ᱥᱚᱨᱮᱱ ᱥᱟᱱᱛᱟᱲᱤ ᱥᱟᱝᱥᱠᱨᱤᱛᱤᱠ ᱵᱳᱭᱮ ᱚᱞ ᱠᱟᱫᱟ᱾ ᱱᱚᱣᱟ ᱫᱮᱵᱤ ᱯᱩᱡᱟᱹ ᱨᱮᱭᱟᱜ ᱚᱱᱟ ᱥᱮᱨᱮᱧ, ᱡᱟᱦᱟᱸ ᱟᱵᱚᱣᱟᱜ ᱫᱟᱸᱥᱟᱭ ᱨᱮᱭᱟᱜ ᱥᱮᱨᱮᱧ, ᱱᱚᱣᱟ ᱟᱹᱰᱤ ᱟᱭᱢᱟ ᱰᱷᱮᱨ ᱚᱯᱚᱵᱮᱠᱠᱷᱟᱭ ᱮᱢ ᱠᱟᱫᱟ᱾ ᱵᱟᱦᱟ ᱥᱮᱨᱮᱧ ᱨᱮᱭᱟᱜ ᱦᱚᱸ ᱟᱹᱰᱤ ᱢᱟᱨᱟᱝ ᱚᱯᱚᱵᱮᱠᱠᱷᱟᱭ ᱮᱢ ᱠᱟᱫᱟ᱾ ᱫᱟᱸᱥᱟᱭ ᱨᱮᱠᱚ ᱥᱮᱨᱮᱧᱟ ᱠᱟᱸᱥ ᱛᱚᱲᱮ ᱛᱚᱲᱮ ᱨᱟᱡᱟ ᱦᱳ, ᱟᱨ ᱩᱱᱤ ᱫᱚᱭ ᱞᱟᱹᱭ ᱦᱚᱪᱚ ᱠᱟᱫᱟ ᱚᱱᱟ ᱫᱚ ᱵᱟᱸᱥ ᱛᱚᱲᱮ ᱛᱚᱲᱮ ᱨᱟᱡᱟ ᱦᱳ᱾ ᱪᱟᱸᱫᱚ ᱡᱚᱠᱷᱚᱱᱮ ᱨᱟᱠᱟᱵᱚᱜᱼᱟ, ᱵᱟᱨᱟᱝ ᱵᱟᱨᱟᱝ ᱮ ᱨᱟᱠᱟᱵᱚᱜᱼᱟ, ᱢᱟᱫ ᱫᱟᱨᱮ ᱪᱮᱛᱟᱱ ᱨᱮ ᱵᱚᱞᱮ ᱚᱱᱟ ᱨᱮᱭᱟᱜ ᱪᱷᱟᱴᱟ ᱯᱟᱲᱟᱜᱼᱟ, ᱚᱱᱟᱜᱮ ᱥᱟᱱᱛᱟᱲ ᱦᱚᱲ ᱫᱚᱠᱚ ᱥᱮᱨᱮᱧ ᱠᱟᱣᱫᱟ᱾ ᱠᱤᱱᱛᱩ ᱟᱵᱚᱣᱟᱜ ᱥᱮᱨᱮᱧ ᱨᱮ ᱪᱮᱫ ᱢᱮᱱᱟᱜᱼᱟ? ᱵᱟᱸᱥ ᱢᱮᱱᱟᱜᱼᱟ ᱥᱮ ᱠᱟᱸᱥ ᱢᱮᱱᱟᱜᱼᱟ? ᱡᱮ ᱠᱟᱸᱥ ᱠᱟᱹᱥᱤᱭᱟᱹ ᱨᱮᱭᱟᱜ ᱪᱟᱲ ᱪᱟᱹᱲᱤ ᱛᱮ ᱟᱵᱚ ᱵᱚᱸᱜᱟ ᱵᱚᱱ ᱦᱩᱢᱟᱹᱱ ᱠᱚᱣᱟ᱾ ᱛᱚ ᱱᱚᱜᱼᱚ ᱱᱚᱝᱠᱟ ᱡᱮ ᱢᱤᱢᱤᱫ ᱜᱚᱴᱮᱡ ᱚᱯᱚᱵᱮᱠᱠᱷᱟ ᱮᱢ ᱠᱟᱛᱮ ᱛᱮᱦᱮᱧ ᱟᱵᱚᱣᱟᱜ ᱱᱚᱣᱟ ᱫᱟᱸᱥᱟᱭ ᱯᱚᱨᱚᱵᱽ ᱡᱮ ᱟᱵᱚ ᱠᱚ ᱞᱟᱡᱟᱣᱮᱫ ᱛᱟᱵᱚᱱ, ᱠᱚᱞᱚᱝᱠᱚᱭᱮᱫ ᱠᱟᱱ ᱠᱚ, ᱟᱫᱚ ᱚᱱᱟ ᱠᱷᱟᱹᱛᱤᱨ ᱛᱮ ᱩᱱᱠᱩ ᱡᱟᱦᱟᱸᱭ ᱱᱚᱣᱟ ᱠᱚ ᱠᱟᱛᱷᱟ ᱠᱚ ᱞᱟᱹᱭᱮᱫ ᱠᱟᱱ, ᱢᱤᱫᱴᱮᱱ ᱫᱟᱸᱥᱟᱭ ᱥᱮᱨᱮᱧ ᱦᱚᱸ ᱵᱟᱠᱚ ᱵᱟᱲᱟᱭᱟ᱾ ᱟᱫᱚ ᱚᱱᱟᱛᱤᱧ ᱢᱮᱱ ᱠᱮᱫᱟ ᱡᱮ ᱟᱵᱚᱣᱟᱜ ᱱᱚᱣᱟ ᱥᱮᱨᱮᱧ ᱨᱮᱜᱮ, ᱟᱵᱚᱣᱟᱜ ᱱᱚᱣᱟ ᱵᱤᱱᱛᱤ ᱵᱟᱠᱷᱮᱬ ᱨᱮᱜᱮ ᱟᱵᱚᱣᱟᱜ ᱱᱟᱜᱟᱢ ᱫᱚ ᱢᱮᱱᱟᱜᱼᱟ᱾ ᱟᱵᱚ ᱵᱚᱱ ᱚᱠᱚᱭ ᱠᱟᱱᱟ ᱢᱮᱱᱛᱮ, ᱟᱵᱚᱨᱮᱱ ᱵᱚᱸᱜᱟ ᱚᱠᱚᱭ ᱠᱟᱱᱟ ᱠᱚ, ᱟᱨ ᱚᱠᱚᱭ ᱠᱚ ᱵᱚᱸᱜᱟ ᱟᱵᱚ ᱵᱚᱱ ᱢᱟᱱᱟᱣ ᱥᱟᱛᱟᱣᱮᱫ ᱠᱚᱣᱟ ᱵᱚᱱ, ᱫᱮᱣᱟ ᱥᱮᱣᱟ ᱟᱠᱚ ᱠᱟᱱᱟ᱾ ᱢᱟ ᱛᱚᱵᱮ ᱱᱤᱱᱟᱹᱜ ᱦᱟᱹᱵᱤᱡ ᱜᱮ ᱛᱮᱦᱮᱧ ᱫᱚᱧ ᱜᱟᱞᱢᱟᱨᱟᱣ ᱫᱚᱧ ᱫᱚᱦᱚᱭᱮᱫ ᱛᱟᱵᱚᱱᱟ᱾ ᱡᱩᱫᱤ ᱢᱚᱡᱽ ᱯᱮ ᱟᱹᱭᱠᱟᱹᱣ ᱛᱟᱵᱚᱱᱟ, ᱛᱮ ᱵᱟᱹᱲᱛᱤ ᱠᱷᱚᱡ ᱵᱟᱹᱲᱛᱤ ᱯᱮ ᱥᱮᱭᱟᱨ ᱛᱟᱵᱚᱱᱟ, ᱥᱟᱵᱥᱠᱨᱟᱭᱤᱵ ᱯᱮ ᱮᱢ ᱛᱟᱵᱚᱱᱟ, ᱱᱳᱴᱤᱯᱷᱤᱠᱮᱥᱚᱱ ᱦᱚᱸᱯᱮ ᱮᱢᱟ, ᱵᱮᱞ ᱟᱭᱠᱚᱱ ᱯᱮ ᱮᱢ ᱞᱮᱠᱷᱟᱡ ᱟᱹᱰᱤ ᱜᱮ ᱵᱷᱟᱜᱮᱜᱼᱟ᱾ ᱛᱟᱦᱚᱞᱮ ᱯᱚᱨ ᱯᱚᱨ ᱢᱤᱫᱴᱮᱱ ᱱᱚᱝᱠᱟᱱ ᱵᱷᱤᱰᱤᱭᱳ ᱱᱤᱭᱟᱹ ᱫᱟᱸᱥᱟᱭ ᱵᱷᱤᱛᱨᱤ ᱨᱮᱜᱮ ᱟᱨᱦᱚᱸ ᱱᱚᱣᱟ ᱫᱟᱸᱥᱟᱭ ᱯᱚᱨᱚᱵᱽ ᱵᱟᱠᱷᱨᱟ ᱛᱮ ᱵᱷᱤᱰᱤᱭᱳ ᱦᱟᱸᱜ ᱤᱧ ᱟᱨᱦᱚᱸᱧ ᱵᱷᱤᱰᱤᱭᱳ ᱠᱟᱛᱮ ᱛᱟᱦᱚᱞᱮ ᱟᱯᱮ ᱴᱷᱮᱡ ᱥᱮᱴᱮᱨ ᱫᱟᱲᱮᱭᱟᱜᱼᱟ᱾ ᱟᱨ ᱱᱤᱭᱟᱹ ᱠᱚ ᱜᱟᱞᱢᱟᱨᱟᱣ ᱫᱚᱦᱚ ᱠᱟᱛᱮ ᱜᱮ ᱥᱟᱱᱟᱢ ᱫᱟᱸᱥᱟᱭ ᱜᱩᱨᱩ ᱠᱚ ᱟᱨ ᱪᱮᱞᱟ ᱠᱚ ᱥᱟᱱᱟᱢ ᱠᱚ ᱟᱨ ᱫᱤᱥᱚᱢ ᱢᱟᱱᱣᱟ ᱠᱚ ᱥᱟᱱᱟᱢ ᱠᱚ ᱡᱚᱦᱟᱨ ᱮᱢ ᱠᱟᱛᱮ ᱜᱮ ᱛᱮᱦᱮᱧᱟᱜ ᱵᱷᱤᱰᱤᱭᱳ ᱫᱚ ᱱᱚᱰᱮ ᱜᱤᱧ ᱢᱩᱪᱟᱹᱫ ᱮᱫᱟ᱾ ᱟᱨ ᱱᱤᱭᱟᱹ ᱠᱟᱛᱷᱟ ᱢᱩᱪᱟᱹᱫ ᱨᱮ ᱢᱮᱱ ᱠᱟᱜ ᱠᱟᱱᱟ, ᱱᱚᱜᱼᱚᱭ ᱡᱮ ᱱᱚᱣᱟ ᱫᱟᱸᱥᱟᱭ, ᱱᱚᱣᱟ ᱫᱚ ᱥᱟᱨ ᱥᱟᱹᱜᱩᱱ, ᱫᱤᱥᱚᱢ ᱨᱮᱭᱟᱜ ᱥᱟᱨ ᱥᱟᱹᱜᱩᱱ, ᱢᱟᱱᱣᱟᱣᱟᱜ ᱥᱟᱨ ᱥᱟᱹᱜᱩᱱ ᱦᱩᱭᱩᱜ ᱞᱟᱹᱜᱤᱫ ᱛᱮᱜᱮ ᱛᱮᱦᱮᱧ ᱟᱵᱚᱣᱟᱜ ᱫᱟᱸᱥᱟᱭ ᱯᱚᱨᱚᱵᱽ᱾ ᱟᱨ ᱱᱚᱣᱟ ᱫᱟᱸᱥᱟᱭ ᱯᱚᱨᱚᱵᱽ ᱛᱟᱞᱟᱛᱮ ᱟᱵᱚᱨᱮᱱ 12 ᱜᱩᱨᱩ ᱵᱚᱸᱜᱟ ᱢᱮᱱᱟᱜ ᱠᱚ ᱛᱟᱵᱚᱱ, ᱱᱩᱠᱩ ᱠᱚ ᱡᱟᱜᱟᱜᱼᱟ᱾ ᱚᱱᱟ ᱠᱷᱟᱹᱛᱤᱨ ᱛᱮᱜᱮ ᱟᱵᱚᱣᱟᱜ ᱫᱟᱸᱥᱟᱭ ᱛᱟᱵᱚᱱ᱾ ᱢᱟ ᱛᱚᱵᱮ ᱥᱟᱱᱟᱢ ᱠᱚᱜᱮ ᱡᱚᱦᱟᱨ᱾